ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱛᱟᱨᱟᱥᱤᱧ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱵᱟᱡᱟᱜ ᱠᱟᱱᱟ 5:30᱾ ᱛᱚ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱨᱮᱰᱤ ᱠᱟᱹᱱᱟᱹᱧ᱾ ᱛᱚ ᱨᱮᱰᱤ ᱠᱟᱱᱟᱞᱮ ᱡᱷᱚᱛᱚ ᱦᱚᱲ ᱜᱮ᱾ ᱟᱨ ᱵᱟᱡᱟᱨ ᱞᱮ ᱪᱟᱞᱟᱜ ᱞᱟᱹᱜᱤᱫᱼᱟ, ᱠᱤᱪᱷᱩ ᱠᱤᱨᱤᱧ ᱛᱮᱱᱟᱜ ᱡᱤᱱᱤᱥ ᱢᱮᱱᱟᱜᱼᱟ᱾ ᱟᱨ ᱪᱟᱞᱟᱣ ᱫᱟᱲᱮᱭᱟᱜ ᱞᱮ ᱥᱮ ᱵᱟᱝ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱪᱮᱫᱟᱜ ᱥᱮ ᱫᱚᱢᱮ ᱨᱤᱢᱤᱞᱮ ᱨᱟᱠᱟᱵ ᱠᱟᱫᱟ, ᱫᱚᱢᱮ ᱜᱮ ᱨᱤᱢᱤᱞᱮ ᱨᱟᱠᱟᱵ ᱠᱟᱫᱟ᱾ ᱛᱚ ᱫᱮᱠᱷᱟ ᱡᱟᱠ ᱪᱮᱫ ᱦᱩᱭᱩᱜᱼᱟ᱾ ᱛᱚ ᱚᱱᱟᱜᱮ ᱠᱟᱹᱴᱤᱡ ᱢᱟᱱᱮ ᱚᱯᱮᱠᱠᱷᱟᱭ ᱫᱟᱞᱮ ᱡᱩᱫᱤ ᱫᱟᱜ ᱠᱚ ᱦᱤᱡᱩᱜᱼᱟ ᱦᱟᱸᱜ᱾ ᱛᱚ ᱱᱚᱣᱟ ᱠᱚ ᱵᱟᱭᱨᱮ ᱨᱮ ᱪᱮᱫ ᱡᱤᱱᱤᱥ ᱠᱚ ᱢᱮᱱᱟᱜᱼᱟ ᱚᱱᱟ ᱠᱚ ᱥᱟᱢᱴᱟᱣ ᱦᱩᱭᱩᱜ ᱠᱟᱱᱟ᱾ ᱛᱚ ᱚᱱᱟ ᱠᱚᱧ ᱥᱟᱢᱴᱟᱣ ᱦᱚᱴᱚ ᱠᱟᱜᱼᱟ, ᱡᱚᱱᱚᱜ ᱠᱚ ᱪᱮᱫ ᱠᱚ ᱢᱮᱱᱟᱜᱼᱟ ᱚᱱᱟ ᱠᱚ ᱡᱷᱚᱛᱚ ᱩᱢᱩᱞ ᱦᱚᱴᱚ ᱠᱟᱜ ᱦᱩᱭᱩᱜᱼᱟ᱾ ᱟᱨ ᱯᱩᱨᱟᱹ ᱨᱤᱢᱤᱞᱮ ᱨᱟᱠᱟᱵ ᱟᱠᱟᱫᱟ, ᱛᱚ ᱢᱳᱵᱟᱭᱤᱞ ᱨᱮᱫᱚ ᱦᱚᱭᱛᱳ ᱵᱟᱝ ᱵᱩᱡᱷᱟᱹᱜ ᱠᱟᱱᱟ, ᱠᱤᱱᱛᱩ ᱯᱩᱨᱟᱹ ᱧᱩᱛ ᱟᱠᱟᱫᱟᱭ᱾ ᱛᱚ ᱪᱚᱞᱚ ᱛᱚᱵᱮ ᱢᱟᱲᱟᱝ ᱥᱮᱫ ᱧᱮᱞ ᱤᱫᱤ ᱛᱟᱵᱚᱱ ᱯᱮ ᱵᱷᱤᱰᱤᱭᱳ᱾ ᱛᱚ ᱵᱮᱠ ᱥᱟᱭᱤᱰ ᱛᱤᱧ ᱫᱮᱠᱷᱟᱣ ᱟᱯᱮ ᱠᱟᱱᱟ ᱪᱮᱫᱠᱟ ᱨᱤᱢᱤᱞᱮ ᱨᱟᱠᱟᱵ ᱟᱠᱟᱫᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫᱠᱟ ᱯᱩᱨᱟᱹ ᱦᱮᱸᱫᱮ ᱜᱮ ᱨᱤᱢᱤᱞᱮ ᱨᱟᱠᱟᱵ ᱟᱠᱟᱫᱟ᱾ ᱛᱚ ᱦᱤᱡᱩᱜᱼᱟ ᱥᱮ ᱵᱟᱝ ᱦᱤᱡᱩᱜᱼᱟ ᱵᱟᱹᱧ ᱞᱟᱹᱭ ᱫᱟᱲᱮᱭᱟᱜ ᱠᱟᱱᱟ, ᱛᱚ ᱵᱚᱛᱚᱨ ᱜᱮ ᱧᱮᱞᱚᱜ ᱠᱟᱱᱟ᱾ ᱵᱟᱭᱨᱮ ᱠᱚᱨᱮ ᱚᱱᱟ ᱜᱟᱹᱰᱤ ᱠᱚ ᱢᱮᱱᱟᱜ ᱛᱟᱞᱮᱭᱟ, ᱵᱟᱞᱮ ᱵᱟᱭ ᱠᱟᱫᱟ᱾ ᱛᱚ ᱢᱚᱱᱮᱭ ᱫᱟᱞᱮ ᱦᱟᱸᱜ ᱵᱟᱡᱟᱨ ᱞᱮ ᱪᱟᱞᱟᱜᱼᱟ, ᱟᱨ ᱡᱩᱫᱤ ᱫᱟᱜ ᱦᱤᱡᱩᱜᱼᱟ ᱛᱚ ᱪᱮᱫ ᱵᱟᱭ ᱠᱟᱜ ᱦᱩᱭᱩᱜᱼᱟ ᱦᱟᱸᱜ᱾ ᱮᱱᱟᱱ ᱠᱷᱚᱱᱟᱜ ᱞᱮ ᱛᱟᱺᱜᱤ ᱠᱮᱫᱟ, ᱛᱚ ᱫᱟᱜ ᱦᱚᱸ ᱵᱟᱝ ᱦᱮᱡ ᱞᱮᱱᱟ᱾ 5:30 ᱠᱷᱚᱱᱟᱜ ᱱᱤᱛᱚᱜ 6:30 ᱵᱟᱡᱟᱜ ᱠᱟᱱᱟ, ᱛᱚ ᱵᱟᱝ ᱦᱮᱡ ᱞᱮᱱ ᱜᱮᱭᱟ ᱫᱟᱜ᱾ ᱟᱫᱚ ᱱᱤᱛᱚᱜ ᱫᱚᱞᱮ ᱢᱚᱱᱮ ᱠᱮᱫᱟ ᱪᱟᱞᱟᱣ ᱦᱩᱭ ᱞᱮᱱ ᱜᱮ, ᱛᱚ ᱪᱚᱞᱚ ᱪᱟᱞᱟᱣ ᱦᱩᱭ ᱞᱮᱱ ᱜᱮ᱾ ᱫᱟᱜ ᱦᱤᱡᱩᱜ ᱠᱟᱱᱟ, ᱞᱚᱦᱚᱫᱚᱜᱼᱟ ᱞᱮ, ᱟᱫᱚ ᱪᱮᱫ ᱦᱚᱸ ᱠᱚᱨᱟᱣ ᱛᱮᱱᱟᱜ ᱪᱮᱫ ᱦᱚᱸ ᱵᱟᱹᱱᱩᱜᱼᱟ, ᱟᱫᱚ ᱛᱤᱱᱟᱹᱜ ᱜᱷᱟᱹᱲᱤᱡ ᱮᱢ ᱛᱟᱺᱜᱤᱭᱟ? ᱪᱚᱞᱚ ᱞᱚᱜᱚᱱ ᱞᱚᱜᱚᱱ᱾ ᱪᱟᱞᱟᱣ ᱦᱟᱛᱟᱣ ᱢᱮ᱾ ᱚᱱᱛᱮ ᱫᱚ ᱥᱮ ᱯᱟᱝᱠᱷᱟ ᱦᱚᱭ ᱨᱮ᱾ ᱪᱮᱫ ᱚᱸᱰᱮ? না, না, এটা ভালো মিডিয়াম সাইজ। এরপর তোমার হাই রেঞ্জের হবে, 800, 900, 1000, 700। না, না, এত দামের লাগবে না। ওই জন্য তো এটা রেগুলার ইউজের জন্য খুব ভালো। না, এটা দিকে। ᱛᱚ ᱱᱚᱜᱼᱚᱭ ᱟᱞᱮ ᱱᱚᱰᱮ ᱞᱮ ᱵᱟᱡᱟᱨ ᱮᱫᱟ᱾ ᱛᱚ ᱵᱟᱡᱟᱨ ᱪᱟᱞᱟᱜ ᱠᱟᱱ ᱜᱮᱭᱟ, ᱟᱹᱣᱨᱤ ᱞᱮ ᱠᱚᱢᱯᱞᱤᱴᱟ᱾ এক গাদা আছে রে ঘরে, আমরা সেই বার্থডে সময় গাদা। ᱦᱮᱸ, ᱡᱚᱛᱚ ᱨᱮᱜᱮ ᱛᱚᱵᱮ᱾ ᱛᱚ ᱪᱮᱫ ᱠᱚᱞᱮ ᱦᱟᱛᱟᱣ ᱮᱫᱟ ᱱᱚᱰᱮ ᱫᱚ ᱵᱟᱹᱧ ᱫᱮᱠᱷᱟᱣ ᱟᱯᱮ ᱠᱟᱱᱟ, ᱚᱲᱟᱜ ᱨᱮ ᱪᱟᱞᱟᱣ ᱠᱟᱛᱮ ᱡᱷᱚᱛᱚᱧ ᱫᱮᱠᱷᱟᱣ ᱟᱯᱮᱭᱟ᱾ তোমাকে চিন্তা করতে হবে না, এখান থেকে সব মাল যায় তো, কোনো দামটা একটু নিই। না, দাম একদম ঠিক বলছি। ওইটা তুমি ব্যবহার করো। আর ফিল্টারটা সেম কোম্পানির ফিল্টার আছে, রাধা শ্যাম। দুবাইও মাঝে মাঝে বন্ধ দেয়। ᱪᱤᱠᱮᱱ ᱯᱚᱠᱚᱲᱟ ᱟᱹᱜᱩ ᱛᱚᱨᱟ ᱦᱩᱭ ᱠᱟᱱᱟ, ᱚᱱᱟ ᱱᱤᱛᱚᱜ ᱡᱚᱢ ᱦᱩᱭᱩᱜ ᱠᱟᱱᱟ᱾ ᱛᱚ ᱡᱟᱦᱟᱸ ᱞᱟᱹᱜᱤᱫ ᱛᱮ ᱵᱟᱡᱟᱨ ᱞᱮ ᱥᱮᱱ ᱞᱮᱱᱟ, ᱛᱚ ᱪᱮᱫ ᱠᱚᱞᱮ ᱦᱟᱛᱟᱣ ᱟᱹᱜᱩ ᱠᱟᱫᱟ, ᱛᱚ ᱱᱚᱜᱼᱚᱭ ᱫᱮᱠᱷᱟᱣ ᱟᱯᱮ ᱠᱟᱱᱟ᱾ ᱛᱚ ᱱᱚᱜᱼᱚᱭ ᱱᱚᱣᱟ ᱨᱮ ᱯᱷᱤᱞᱴᱟᱨ ᱢᱮᱱᱟᱜᱼᱟ ᱥᱴᱤᱞ ᱨᱮᱱᱟᱜ ᱜᱮ, ᱛᱚ ᱱᱚᱣᱟ ᱜᱮᱞᱮ ᱦᱟᱛᱟᱣ ᱦᱟᱛᱟᱲ ᱠᱟᱫᱟ ᱟᱯᱟᱛᱚᱛᱚ᱾ ᱯᱚᱨᱮᱛᱮ ᱡᱩᱫᱤ ᱵᱷᱟᱜᱮᱭᱟᱜ ᱞᱮ ᱦᱟᱛᱟᱣ ᱫᱟᱲᱮᱭᱟᱜ ᱠᱷᱟᱱ ᱟᱨᱠᱤ, ᱱᱚᱣᱟ ᱜᱮ ᱦᱟᱛᱟᱣ ᱦᱩᱭᱱᱟ᱾ ᱟᱨ ᱛᱚ ᱱᱚᱜᱼᱚᱭ ᱦᱟᱛᱟᱣ ᱠᱟᱹᱫᱟᱹᱧ ᱤᱱᱰᱟᱠᱥᱚᱱ ᱳᱵᱷᱮᱱ ᱞᱟᱹᱜᱤᱫ ᱠᱚᱲᱦᱟ, ᱛᱚ ᱜᱮᱥ ᱨᱮᱦᱚᱸ ᱜᱟᱱᱚᱜᱼᱟ᱾ ᱛᱚ ᱪᱮᱫᱟᱜ ᱥᱮ ᱱᱚᱣᱟ ᱫᱚ ᱮᱢᱟᱨᱡᱮᱱᱥᱤ ᱞᱟᱹᱜᱤᱫ ᱤᱧ ᱦᱟᱛᱟᱣ ᱠᱟᱫᱟ, ᱮᱞᱩᱢᱤᱱᱤᱭᱟᱢ ᱨᱮᱱᱟᱜ ᱠᱚᱲᱦᱟ ᱦᱚᱸ ᱢᱮᱱᱟᱜ ᱛᱤᱧᱟ᱾ ᱟᱨ ᱡᱚᱠᱷᱚᱱ ᱢᱚᱱ ᱛᱚᱠᱷᱚᱱ ᱜᱮᱥ ᱪᱟᱵᱟ ᱞᱮᱱᱠᱷᱟᱱ ᱛᱚ ᱩᱱ ᱥᱚᱢᱚᱭ ᱫᱚ ᱪᱮᱫ ᱨᱤᱧ ᱨᱟᱱᱱᱟᱭᱟ? ᱛᱚ ᱚᱱᱟ ᱠᱷᱟᱹᱛᱤᱨ ᱜᱮ ᱱᱚᱣᱟ ᱦᱟᱛᱟᱣ ᱫᱚᱦᱚ ᱠᱟᱹᱫᱟᱹᱧ᱾ ᱱᱚᱣᱟ ᱛᱟᱦᱮᱸ ᱞᱮᱱ ᱛᱤᱧ ᱠᱷᱟᱱ ᱫᱚ ᱠᱳᱱᱳ ᱚᱥᱩᱵᱤᱫᱷᱟ ᱵᱟᱝ ᱦᱩᱭᱩᱜ ᱛᱤᱧᱟ᱾ ᱤᱱᱰᱟᱠᱥᱚᱱ ᱳᱵᱷᱮᱱ ᱡᱮᱦᱮᱛᱩ ᱢᱮᱱᱟᱜᱼᱟ, ᱛᱚ ᱫᱟᱠᱟ ᱤᱥᱤᱱ ᱞᱟᱹᱜᱤᱫ ᱴᱩᱠᱩᱡ ᱫᱚ ᱢᱮᱱᱟᱜᱼᱟ, ᱢᱟᱱᱮ ᱡᱟᱦᱟᱸ ᱰᱤᱥ ᱥᱴᱤᱞ ᱨᱮᱱᱟᱜ, ᱛᱚ ᱚᱱᱟ ᱫᱚ ᱢᱮᱱᱟᱜᱼᱟ᱾ ᱟᱨ ᱱᱚᱣᱟ ᱠᱚᱲᱦᱟ ᱜᱮ ᱵᱟᱝ ᱛᱟᱦᱮᱸ ᱠᱟᱱ ᱛᱤᱧᱟ᱾ ᱛᱚ ᱚᱱᱟ ᱠᱷᱟᱹᱛᱤᱨ ᱜᱮ ᱛᱮᱦᱮᱧ ᱦᱟᱛᱟᱣ ᱟᱹᱜᱩ ᱠᱮᱫᱟ, ᱪᱮᱫᱟᱜ ᱥᱮ ᱚᱱᱠᱟ ᱡᱚᱠᱷᱚᱱ ᱢᱚᱱ ᱛᱚᱠᱷᱚᱱ ᱜᱮᱥ ᱪᱟᱵᱟᱜᱼᱟ, ᱛᱚ ᱟᱹᱰᱤ ᱚᱥᱩᱵᱤᱫᱷᱟ ᱨᱤᱧ ᱧᱩᱨᱩᱜᱼᱟ᱾ ᱚᱱᱟ ᱠᱷᱟᱹᱛᱤᱨ ᱜᱮ ᱮᱢᱟᱨᱡᱮᱱᱥᱤ ᱱᱚᱣᱟ ᱫᱚ ᱦᱟᱛᱟᱣ ᱦᱩᱭᱱᱟ᱾ ᱛᱚ ᱱᱚᱣᱟ ᱜᱮ ᱟᱯᱮ ᱴᱷᱮᱱ ᱥᱮᱭᱟᱨ ᱠᱤᱫᱟᱹᱧ᱾ ᱟᱨ ᱯᱷᱤᱞᱴᱟᱨ ᱦᱚᱸ ᱵᱟᱝ ᱛᱟᱦᱮᱸ ᱠᱟᱱ ᱛᱟᱞᱮᱭᱟ, ᱟᱨ ᱫᱟᱜ ᱠᱚ ᱠᱩᱧ ᱨᱮᱱᱟᱜ ᱜᱮᱞᱮ ᱧᱩ ᱦᱟᱛᱟᱲ ᱛᱟᱦᱮᱸᱫ, ᱰᱟᱭᱨᱮᱠᱴ ᱨᱟᱠᱟᱵ ᱠᱟᱛᱮ ᱞᱮ ᱧᱩᱭ ᱛᱟᱦᱮᱸᱫ ᱚᱱᱟ ᱠᱩᱧ ᱨᱮᱱᱟᱜ ᱫᱟᱜ᱾ ᱛᱚ ᱚᱱᱟᱜᱮ ᱧᱩ ᱵᱟᱲᱟ ᱦᱩᱭᱩᱜ ᱠᱟᱱ ᱛᱟᱦᱮᱸᱜᱼᱟ᱾ ᱟᱫᱚᱞᱮ ᱢᱚᱱᱮ ᱠᱮᱫᱟ ᱵᱟᱝᱜᱮ ᱛᱟᱦᱞᱮ ᱢᱤᱫᱴᱟᱝ ᱜᱟᱱ ᱠᱤᱨᱤᱧ ᱠᱟᱜ ᱦᱩᱭᱩᱜᱼᱟ ᱥᱴᱤᱞ ᱨᱮᱱᱟᱜ, ᱛᱚ ᱯᱚᱨᱮᱛᱮ ᱫᱮᱠᱷᱟ ᱡᱟᱠ ᱡᱩᱫᱤ ᱵᱷᱟᱜᱮᱭᱟᱜ ᱞᱮ ᱠᱤᱨᱤᱧ ᱫᱟᱲᱮᱭᱟᱜ ᱠᱷᱟᱱ ᱦᱟᱸᱜ᱾ ᱛᱚ ᱱᱚᱣᱟ ᱜᱮ ᱟᱯᱮ ᱴᱷᱮᱱᱟᱜ ᱥᱮᱭᱟᱨ ᱛᱮᱱᱟᱜ ᱛᱟᱦᱮᱸ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱦᱩᱰᱤᱧ ᱥᱟᱺᱦᱤᱡ ᱜᱮ ᱛᱟᱦᱮᱸ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱯᱳᱭᱞᱳ ᱯᱮ ᱵᱚᱞᱚᱱ ᱠᱟᱱᱟ, ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱛᱮᱦᱮᱧ ᱫᱚ ᱡᱚᱛᱚ ᱦᱚᱲ ᱜᱮ ᱡᱚᱦᱟᱨ᱾